ᱨᱚᱰ ᱦᱮᱡ ᱱᱟᱞᱮ ᱚᱲᱟᱜ ᱠᱷᱚᱡ, ᱟᱭᱢᱟ ᱫᱤᱱ ᱞᱮ ᱛᱟᱦᱮᱸᱭᱮᱱᱟ᱾ ᱛᱚ ᱥᱟᱯᱷᱟ ᱥᱟᱹᱯᱷᱤ ᱠᱮᱫᱟ, ᱚᱸᱰᱮᱧ ᱫᱚᱦᱚ ᱵᱟᱨᱟᱥ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱦᱚᱸ ᱥᱟᱱᱟᱢ ᱠᱚ ᱢᱚᱡᱽ ᱜᱮᱭᱟ, ᱱᱟᱯᱟᱭ ᱜᱮ ᱢᱮᱱᱟᱜ ᱯᱮᱭᱟ᱾ ᱛᱮᱦᱮᱧ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱞᱮ ᱱᱤᱛᱚᱜ ᱱᱟᱦᱟᱨ ᱪᱚᱠ ᱨᱮ, ᱟᱨ ᱨᱮᱭᱟᱲ ᱨᱮᱭᱟᱲ ᱞᱮ ᱛᱟᱦᱮᱸ ᱵᱟᱲᱟᱭᱮᱱᱟ ᱚᱲᱟᱜ ᱨᱮ᱾ ᱛᱚ ᱤᱧ ᱫᱚ ᱱᱤᱛᱚᱜ ᱫᱚ ᱠᱷᱩᱜ ᱠᱚ ᱧᱟᱢ ᱠᱤᱫᱤᱧᱟ᱾ ᱳᱭ, ᱟᱨ ᱵᱤᱴᱤ ᱫᱚ ᱚᱠᱟ ᱥᱮᱫ ᱪᱚᱭ ᱟᱥᱮᱱ ᱦᱚᱪᱚᱭᱮᱫᱤᱧᱟ ᱜᱟᱛᱮ ᱠᱚ᱾ ᱟᱨ ᱟᱭᱢᱟ ᱦᱚᱲ ᱞᱮ ᱛᱟᱦᱮᱸᱭᱮᱱᱟ, ᱟᱭᱢᱟ ᱫᱤᱱ, ᱢᱤᱫ ᱢᱟᱹᱦᱱᱟᱹ ᱞᱮᱠᱟ ᱞᱟᱜᱽ ᱵᱷᱟᱜᱽ ᱞᱮ ᱛᱟᱦᱮᱸᱭᱮᱱᱟ ᱟᱞᱮ ᱚᱲᱟᱜ ᱨᱮ᱾ ᱱᱚᱸᱰᱮ ᱦᱚᱸ ᱚᱱᱠᱟ ᱟᱞᱮ ᱢᱚᱛᱚ ᱞᱮ ᱛᱟᱦᱮᱱᱟ᱾ ᱟᱨ ᱤᱧ ᱢᱚᱛᱚᱧ ᱛᱟᱦᱮᱱ, ᱚᱱᱟ ᱜᱷᱟᱹᱲᱤᱡ ᱫᱚ ᱡᱟᱹᱥᱛᱤ ᱵᱷᱤᱰᱤᱭᱳ ᱵᱟᱹᱧ ᱥᱩᱴ ᱫᱟᱲᱮᱭᱟᱜᱼᱟ ᱜᱟᱛᱮ ᱠᱚ, ᱪᱮᱫ ᱠᱚᱪᱚ ᱦᱟᱱᱟ ᱱᱟᱣᱟ᱾ ᱟᱡ ᱫᱤᱫᱤ ᱛᱟᱦᱮᱸ ᱠᱟᱱᱟ, ᱩᱱᱤ ᱦᱚᱸ ᱵᱟᱹᱱᱩᱭᱟ, ᱟᱭᱢᱟ ᱫᱤᱱ ᱨᱮ ᱩᱱᱤ ᱦᱚᱸ ᱪᱟᱞᱟᱣ ᱮᱱᱟᱭ ᱚᱲᱟᱜ ᱛᱮ᱾ ᱟᱨ ᱱᱤᱛᱚᱜ ᱤᱧ ᱦᱚᱯᱚᱱ ᱫᱚᱭ ᱟᱹᱜᱩ ᱦᱚᱴᱚ ᱠᱟᱜ ᱞᱮ, ᱩᱱᱤ ᱦᱚᱸᱭ ᱨᱩᱣᱟᱹᱲ ᱮᱱᱟ᱾ ᱠᱤᱨᱤᱧ ᱜᱤᱫᱽᱨᱟᱹ ᱵᱤᱴᱤ ᱟᱹᱰᱤ ᱡᱟᱹᱥᱛᱤ ᱨᱟᱜ ᱛᱤᱧᱟᱹ, ᱟᱹᱰᱤ ᱠᱟᱡᱟᱠ ᱮ ᱨᱟᱜ ᱮᱫᱟ᱾ ᱟᱨ ᱯᱩᱨᱟᱹ ᱮᱠᱫᱚᱢ ᱱᱟᱹᱰᱨᱤ ᱢᱚᱡᱽ ᱵᱟᱹᱧ ᱟᱹᱭᱠᱟᱹᱣ ᱮᱫᱟ, ᱠᱷᱩᱜ ᱠᱚ ᱟᱹᱭᱠᱟᱹᱣ ᱮᱫᱟ ᱜᱟᱛᱮ ᱠᱚ, ᱯᱩᱨᱟᱹ ᱠᱷᱩᱜ ᱫᱟᱹᱧ, ᱢᱚᱛᱞᱚᱵ ᱢᱟᱱᱮ ᱵᱚᱞᱮ ᱠᱚᱲᱟᱢ ᱨᱮ ᱟᱡᱤᱵ ᱟᱡᱤᱵ ᱵᱟᱹᱧ ᱟᱹᱭᱠᱟᱹᱣ ᱮᱫᱟ, ᱵᱚᱞᱮ ᱠᱚᱲᱟᱢ ᱨᱮ ᱟᱹᱭᱠᱟᱹᱣ ᱴᱷᱤᱠ ᱫᱟᱹᱧ, ᱵᱚᱞᱮ ᱮᱠᱫᱚᱢ ᱵᱟᱹᱭᱥᱟᱹᱣ ᱠᱟᱱᱟ ᱨᱮᱭᱟᱲ᱾ ᱟᱨ ᱡᱟᱹᱥᱛᱤ ᱤᱧᱟᱹᱜ ᱵᱞᱚᱜᱥ ᱨᱮ ᱟᱭᱢᱟ ᱦᱚᱲ ᱞᱮ ᱛᱟᱦᱮᱱᱟ, ᱩᱱ ᱜᱷᱟᱹᱲᱤᱡ ᱜᱤᱧ ᱰᱟᱞᱟᱣᱮᱫ ᱠᱟᱱᱟ, ᱪᱮᱫᱟᱜ ᱮᱱᱛᱮ ᱩᱱ ᱜᱷᱟᱹᱲᱤᱡ ᱫᱚ ᱤᱧ ᱥᱚᱢᱚᱭᱤᱧ ᱧᱟᱢ ᱫᱟᱲᱮᱭᱟᱜᱼᱟ ᱥᱮ ᱢᱚᱡᱽ ᱟᱹᱭᱠᱟᱹᱜᱼᱟ ᱵᱞᱚᱜᱥ ᱨᱮᱦᱚᱸ ᱵᱚᱞᱮ᱾ ᱟᱨ ᱟᱞᱮ ᱢᱚᱛᱚ ᱫᱚ ᱠᱚᱢ ᱜᱮ ᱢᱮᱱᱟᱜᱼᱟ᱾ ᱟᱨ ᱦᱤᱱᱫᱤ ᱪᱮᱱᱮᱞ ᱛᱟᱦᱮᱸ ᱠᱟᱱ ᱛᱤᱧᱟᱹ, ᱢᱮᱱᱟᱜᱼᱟ, ᱚᱱᱟ ᱨᱮᱫᱚ ᱡᱟᱹᱥᱛᱤ ᱚᱱᱠᱟ ᱵᱟᱹᱧ ᱠᱟᱹᱢᱤ ᱫᱟᱲᱮᱭᱟᱜᱼᱟ, ᱵᱞᱚᱜᱥ ᱠᱚ ᱵᱟᱹᱧ ᱥᱩᱴ ᱫᱟᱲᱮᱭᱟᱜᱼᱟ, ᱵᱟᱹᱧ ᱮᱰᱤᱴ ᱫᱟᱲᱮᱭᱟᱜᱼᱟ, ᱚᱱᱟ ᱵᱟᱹᱧ ᱰᱟᱞᱟᱣ ᱠᱟᱜᱼᱟ ᱟᱭᱢᱟ ᱫᱤᱱ ᱠᱷᱚᱱ, ᱚᱱᱟᱨᱮ ᱵᱟᱹᱧ ᱟᱯᱞᱳᱰᱮᱫ ᱠᱟᱱᱟ ᱦᱤᱱᱫᱤ ᱪᱮᱱᱮᱞ ᱨᱮ᱾ ᱟᱫᱚ ᱚᱱᱟ ᱨᱮᱱᱟᱜ ᱯᱩᱨᱟᱹ ᱤᱭᱟᱹ ᱠᱚ ᱡᱤᱨᱳ ᱪᱟᱵᱟᱭᱮᱱᱟ, ᱰᱤᱥᱢᱤᱥ ᱞᱮ ᱚᱸᱰᱮ ᱚᱞᱚᱜᱚᱜ ᱠᱟᱱᱟ᱾ ᱟᱫᱚ ᱚᱱᱟ ᱤᱭᱟᱹᱛᱮ ᱥᱟᱱᱛᱷᱟᱞᱤ ᱪᱮᱱᱮᱞ ᱱᱚᱣᱟ ᱨᱮᱜᱮᱧ, ᱥᱟᱱᱛᱷᱟᱞᱤ ᱵᱞᱚᱜᱟᱨ ᱡᱳᱣᱟᱱᱟ ᱱᱚᱣᱟ ᱪᱮᱱᱮᱞ ᱨᱮᱜᱮᱧ ᱟᱯᱞᱳᱰ ᱠᱟᱱᱟ᱾ ᱟᱵᱚ ᱦᱚᱲ ᱥᱟᱱᱛᱷᱟᱞᱤ ᱣᱟᱞᱟ ᱜᱤᱧ ᱟᱯᱞᱳᱰᱮᱫ ᱠᱟᱱᱟ᱾ ᱵᱟᱹᱵᱩ ᱦᱚᱸ ᱵᱟᱭ ᱨᱚᱲ ᱫᱟᱲᱮᱭᱟᱜᱼᱟ ᱛᱚ ᱥᱟᱱᱛᱟᱞᱤ, ᱟᱫᱚ ᱡᱟᱜᱮ ᱤᱧ ᱟᱸᱡᱚᱢᱤᱧ ᱠᱷᱟᱡ ᱪᱮᱫᱟᱭ᱾ ᱥᱮ ᱫᱚ ᱪᱮᱫ ᱫᱚᱭ ᱪᱮᱫ ᱜᱮᱭᱟ, ᱟᱞᱮ ᱦᱚᱲ, ᱟᱞᱮ ᱟᱹᱰᱤ ᱵᱟᱹᱵᱩ ᱡᱚᱠᱷᱟ ᱦᱚᱸ ᱤᱧ ᱢᱚᱛᱚ ᱜᱤᱧ ᱛᱟᱦᱮᱸᱭᱮᱱᱟ ᱛᱚ ᱱᱚᱜᱼᱚ ᱱᱚᱝᱠᱟ᱾ ᱟᱨ ᱱᱮᱸᱰᱮ ᱮᱠᱮᱱ ᱫᱤᱠᱩ ᱢᱮᱱᱟᱜ ᱠᱚᱣᱟ, ᱦᱚᱲ ᱫᱚ ᱵᱟᱹᱱᱩᱜ ᱠᱚᱣᱟ᱾ ᱱᱤᱛᱚᱜ ᱢᱟᱱ ᱞᱚ ᱱᱤᱛᱚᱜ ᱠᱚ ᱦᱮᱡ ᱡᱟᱨᱣᱟ, ᱱᱚᱸᱰᱮ ᱠᱚ ᱵᱷᱟᱲᱟ ᱨᱮᱠᱚ ᱛᱟᱦᱮᱱ ᱠᱟᱱᱟ, ᱨᱩᱢ ᱠᱚ ᱵᱮᱱᱟᱣ ᱵᱟᱲᱟ ᱠᱮᱫ ᱠᱷᱟᱡ ᱮᱱᱛᱮᱫ᱾ ᱞᱟᱦᱟ ᱛᱮᱫᱚ ᱵᱟᱝ ᱛᱟᱦᱮᱸ ᱠᱟᱱᱟ, ᱨᱩᱢ ᱠᱚᱦᱚᱸ ᱵᱟᱠᱚ ᱵᱮᱱᱟᱣ ᱟᱠᱟᱫ ᱛᱟᱦᱮᱱᱟ᱾ ᱚᱱᱟᱛᱮ ᱥᱤᱨᱯ ᱤᱧ ᱢᱚᱛᱚᱧ ᱛᱟᱦᱮᱱ ᱠᱟᱱ ᱛᱟᱦᱮᱱᱟ ᱵᱷᱟᱲᱟ ᱛᱮ, ᱟᱞᱮ ᱢᱚᱛᱚ ᱵᱚᱞᱮ᱾ ᱟᱫᱚ ᱚᱱᱟᱛᱮ ᱜᱟᱛᱮᱜ ᱟᱠᱚ ᱜᱤᱫᱽᱨᱟᱹ ᱫᱤᱠᱩ ᱫᱤᱠᱩ ᱜᱮ, ᱡᱚᱛᱚ ᱥᱮ ᱦᱚᱲ ᱛᱮ ᱨᱚᱲ ᱛᱮ, ᱚᱱᱟᱛᱮ ᱵᱟᱭ ᱪᱮᱫ ᱞᱮᱫᱟ ᱵᱟᱹᱵᱩ ᱫᱚ᱾ ᱟᱨ ᱵᱟᱹᱵᱩ ᱫᱚ ᱩᱱᱟᱹᱜ ᱫᱚ ᱵᱟᱭ ᱛᱟᱹᱝ ᱫᱤᱧ ᱠᱟᱱ ᱛᱟᱦᱮᱱᱟ᱾ ᱵᱤᱴᱤ ᱛᱤᱱᱟᱹᱜ ᱮ ᱯᱟᱨᱮᱥᱟᱱ ᱫᱤᱧ ᱠᱟᱱᱟ, ᱵᱟᱹᱵᱩ ᱫᱚ ᱚᱱᱠᱟ ᱵᱟᱭ ᱯᱟᱨᱮᱥᱟᱱ ᱫᱤᱧ ᱠᱟᱱ ᱛᱟᱦᱮᱱᱟ᱾ ᱥᱮᱛᱟᱜ ᱮ ᱵᱮᱨᱮᱫᱼᱟ ᱟᱨ ᱵᱟᱹᱵᱩ ᱫᱚ ᱟᱹᱰᱤ ᱨᱮᱫᱚ ᱵᱟᱭ ᱵᱮᱨᱮᱫ ᱠᱟᱱ ᱛᱟᱦᱮᱱᱟ᱾ ᱟᱨ ᱠᱷᱩᱜ ᱠᱚ ᱧᱟᱢ ᱠᱤᱫᱤᱧᱟ ᱜᱟᱛᱮ ᱠᱚ, ᱱᱟᱹᱰᱨᱤ ᱟᱹᱰᱤ ᱠᱷᱟᱨᱟᱯ ᱤᱧ ᱟᱹᱭᱠᱟᱹᱣ ᱮᱫᱟ᱾ ᱵᱟᱹᱵᱩ ᱫᱚ ᱢᱟᱱ ᱞᱚ ᱥᱮᱛᱟᱜ ᱮ ᱵᱮᱨᱮᱫ ᱠᱷᱟᱡ ᱢᱤᱫ ᱜᱷᱟᱹᱲᱤᱧ ᱦᱮᱸ ᱵᱟᱲᱟ ᱠᱮᱫᱮ ᱜᱮ, ᱟᱨᱦᱚᱸᱧ ᱦᱟᱹᱢᱵᱩᱫ ᱠᱮᱫᱮ ᱜᱮ, ᱡᱟᱹᱯᱤᱫ ᱠᱮᱫ ᱜᱮ᱾ ᱛᱚ ᱩᱱᱤ ᱡᱟᱹᱯᱤᱫᱟ, ᱩᱱ ᱜᱷᱟᱹᱲᱤᱡ ᱡᱚᱜᱟᱹᱧ, ᱯᱩᱪᱷᱟᱹᱣᱟᱹᱧ, ᱯᱤᱴᱷᱟᱹᱭᱟᱹᱧ᱾ ᱩᱱ ᱡᱚᱠᱷᱟᱱ ᱫᱚ ᱨᱚᱴᱤᱧ ᱵᱮᱱᱟᱣ ᱫᱟᱲᱮᱭᱟᱜ ᱠᱟᱱ ᱛᱟᱦᱮᱱᱟ ᱜᱟᱛᱮ ᱠᱚ᱾ ᱟᱨ ᱡᱚᱵᱠᱤ ᱵᱤᱴᱤ ᱟᱡ ᱜᱮ 3 ᱵᱟᱡᱮ ᱨᱮ ᱵᱮᱨᱮᱫᱼᱟ, ᱞᱟᱹᱭ ᱛᱮ ᱵᱟᱯᱮ ᱯᱟᱹᱛᱭᱟᱹᱜᱼᱟ ᱜᱟᱛᱮ ᱠᱚ, ᱠᱟᱥᱟᱢ ᱥᱮᱧ ᱞᱟᱹᱭ ᱯᱮ ᱠᱟᱱᱟ᱾ 3 ᱵᱟᱡᱮ ᱵᱟᱭ ᱵᱮᱨᱮᱫ ᱠᱷᱟᱡ ᱮᱱᱦᱚᱸ 4 ᱵᱟᱡᱮ ᱠᱷᱚᱡ ᱞᱟᱦᱟ ᱨᱮ ᱵᱮᱨᱮᱫᱼᱟ᱾ 5 ᱵᱟᱡᱮ ᱫᱚ ᱪᱮᱫ ᱦᱚᱸ ᱵᱟᱝ ᱠᱟᱱᱟ, 3:30 ᱵᱟᱡᱮ ᱫᱚ ᱵᱚᱞᱮ ᱮᱱᱤᱣᱮ ᱫᱤᱱᱟᱹᱢ ᱫᱤᱱ ᱵᱮᱨᱮᱫ ᱜᱮᱭᱟᱭ ᱵᱚᱞᱮ᱾ ᱨᱩᱢ ᱧᱮᱞ ᱛᱟᱞᱮ ᱯᱮ ᱜᱟᱛᱮ ᱠᱚ, ᱛᱤᱱᱟᱹᱜ ᱦᱟᱞᱚᱛ ᱠᱷᱟᱨᱟᱯ ᱟᱞᱮ᱾ ᱪᱩᱯ ᱨᱚᱦᱚ᱾ ᱟᱹᱰᱤ ᱠᱟᱡᱟᱠ ᱠᱤᱱ ᱠᱟᱹᱣᱢᱟᱹᱣ ᱫᱟ ᱜᱟᱛᱮ ᱠᱚ᱾ ᱟᱨ ᱵᱮᱨᱮᱫ ᱛᱚᱨᱟ ᱡᱚᱜ ᱥᱟᱯᱷᱟ ᱫᱚ ᱵᱟᱹᱧ ᱡᱚᱜ ᱥᱟᱯᱷᱟᱭᱮᱫᱟ, ᱤᱧ ᱫᱚ ᱵᱟᱹᱵᱩ ᱨᱮᱸᱜᱮᱡ ᱤᱫᱤ ᱠᱟᱱᱟ ᱜᱟᱛᱮ ᱠᱚ᱾ ᱟᱫᱚ ᱢᱮᱜᱤᱧ ᱤᱥᱤᱱᱟᱭ ᱠᱟᱱᱟ, ᱢᱮᱜᱤᱧ ᱤᱥᱤᱱᱟᱭ ᱠᱟᱱᱟ᱾ ᱩᱱᱤ ᱫᱚ ᱥᱤᱫᱷᱟᱹ ᱱᱚᱝᱠᱟ ᱵᱚᱭᱮᱞ ᱠᱟᱛᱮ ᱜᱮ ᱠᱩᱥᱤᱭᱟᱜᱼᱟ, ᱵᱟᱯᱷᱟᱣ ᱣᱟᱞᱟ ᱜᱮ᱾ ᱪᱷᱟᱱᱠᱟᱣ ᱨᱚᱝ ᱪᱷᱚᱝ ᱫᱚ ᱡᱟᱹᱥᱛᱤ ᱫᱚ ᱡᱷᱟᱞᱮᱭᱟ, ᱵᱟᱭ ᱡᱚᱢᱟ, ᱚᱱᱟ ᱠᱚᱫᱚ ᱡᱟᱹᱥᱛᱤ ᱨᱚᱝ ᱫᱚ ᱵᱟᱭ ᱠᱩᱥᱤᱭᱟᱜᱼᱟ ᱜᱟᱛᱮ ᱠᱚ᱾ ᱟᱫᱚ ᱚᱱᱟᱛᱮ ᱵᱮᱨᱮᱫ ᱠᱟᱛᱮ ᱱᱚᱰᱮ ᱢᱮᱜᱤᱧ ᱤᱥᱤᱱ ᱫᱟ ᱟᱨ ᱱᱚᱣᱟ ᱫᱟᱜ ᱤᱧ ᱞᱚᱞᱚᱭᱮᱫᱟ ᱜᱟᱛᱮ ᱠᱚ᱾ ᱟᱨ ᱱᱚᱰᱮ ᱫᱚ ᱪᱟᱣᱞᱮᱧ ᱟᱹᱨᱩᱵ ᱴᱷᱤᱠ ᱠᱟᱜᱼᱟ, ᱪᱟᱣᱞᱮᱧ ᱟᱹᱨᱩᱵ ᱴᱷᱤᱠ ᱟᱠᱟᱜᱼᱟ᱾ ᱫᱟᱜ ᱠᱚᱧ ᱤᱭᱟᱹ ᱴᱷᱤᱠ ᱠᱟᱫᱟ, ᱱᱚᱣᱟ ᱤᱥᱤᱱ ᱟᱨᱤᱧ ᱪᱚᱸᱫᱟᱭᱟ᱾ ᱟᱨ ᱱᱚᱣᱟ ᱫᱚ ᱴᱟᱢᱟᱴᱚᱨ ᱫᱚ ᱚᱱᱮ ᱯᱷᱨᱤᱡᱽ ᱨᱮᱞᱮ ᱵᱟᱹᱜᱤ ᱦᱚᱴᱚᱣᱟᱜ ᱛᱟᱦᱮᱱᱟ ᱜᱟᱛᱮ ᱠᱚ, ᱚᱱᱟᱛᱮ ᱚᱱᱟ ᱫᱚ ᱰᱷᱤᱢᱵᱟᱹᱣ ᱟᱠᱟᱱ ᱛᱟᱦᱮᱱᱟ, ᱞᱟᱜᱟᱣᱮᱫ ᱠᱟᱱ ᱛᱟᱦᱮᱱᱟᱹᱧ ᱦᱚᱞᱟ, ᱟᱫᱚ ᱠᱮᱴᱮᱡ ᱠᱟᱱᱟ᱾ ᱟᱨ ᱦᱚᱸᱜᱼᱚᱭ ᱫᱟᱠᱟ ᱥᱟᱨᱮᱡ ᱮᱱᱟ ᱜᱟᱛᱮ ᱠᱚ, ᱚᱱᱟᱧ ᱪᱷᱟᱱᱠᱟᱣᱟ ᱱᱟᱦᱟᱜ᱾ ᱫᱟᱠᱟ ᱠᱚ ᱥᱟᱨᱮᱡ ᱮᱱᱟ᱾ ᱟᱨ ᱱᱚᱜᱼᱚᱭ ᱱᱚᱣᱟ ᱫᱚᱧ ᱫᱚᱦᱚ ᱟᱠᱟᱫ ᱜᱮᱭᱟ ᱜᱟᱛᱮ ᱠᱚ, ᱱᱚᱣᱟ ᱟᱹᱞᱩ ᱚᱱᱟ ᱫᱟᱨᱮᱭᱮᱱ ᱛᱟᱞᱮᱭᱟ, ᱵᱟᱹᱜᱤ ᱦᱚᱴᱚᱣᱟᱜ ᱛᱟᱦᱮᱸ ᱞᱮᱱᱟ, ᱚᱱᱟ ᱫᱚ ᱢᱟᱨᱮᱭᱟᱜ ᱟᱹᱞᱩ ᱠᱟᱱᱟ᱾ ᱟᱨ ᱱᱚᱸᱰᱮ ᱥᱟᱭᱤᱰ ᱨᱮᱧ ᱫᱚᱦᱚ ᱟᱠᱟᱫ, ᱧᱮᱞ ᱵᱟᱲᱟᱭᱮᱫᱟᱹᱧ ᱵᱚᱞᱮ᱾ ᱦᱮᱸ? ᱦᱮᱸ᱾ ᱱᱚᱣᱟ ᱫᱚ ᱪᱟᱱᱟᱪᱩᱨ ᱠᱟᱱᱟ, ᱠᱷᱟᱹᱡᱟᱹᱲᱤ ᱠᱟᱱᱟ, ᱱᱚᱸᱰᱮᱧ ᱡᱚᱢ ᱫᱟ, ᱦᱚᱞᱟ ᱚᱸᱰᱮ ᱜᱮᱞᱮ ᱫᱚᱦᱚ ᱠᱟᱫᱟ ᱜᱟᱛᱮ ᱠᱚ᱾ ᱟᱨ ᱱᱤᱛᱚᱜ ᱫᱚ ᱟᱞᱮ ᱢᱚᱛᱚ ᱟᱹᱰᱤ ᱠᱟᱹᱣᱢᱟᱹᱣ ᱞᱮ ᱛᱟᱦᱮᱱᱟ, ᱚᱱᱮ ᱚᱱᱠᱟ ᱜᱮ᱾ ᱟᱨ ᱤᱥᱤᱱ ᱵᱟᱥᱟᱝ ᱫᱟ ᱱᱚᱜᱼᱚᱭ ᱱᱚᱝᱠᱟ᱾ ᱟᱨ ᱚᱱᱟ ᱠᱚᱫᱚ ᱵᱟᱹᱧ ᱥᱟᱦᱟᱣ ᱠᱟᱜᱼᱟ᱾ ᱦᱚᱞᱟ ᱜᱮ ᱢᱟ ᱴᱟᱭᱤᱢ ᱛᱮ ᱱᱤ ᱜᱟᱛᱮᱜ ᱠᱟᱱᱟ, ᱵᱷᱮᱨᱤ ᱜᱩᱰ, ᱠᱷᱮᱞ ᱨᱟᱦᱤ ᱦᱮ, ᱰᱟᱢᱨᱩ ᱵᱟᱡᱟ, ᱰᱟᱢᱨᱩ, ᱦᱟᱸ᱾ ᱚᱱᱮ ᱚᱱᱠᱟ ᱠᱟᱰᱟ ᱵᱟᱲᱟᱭ ᱠᱟᱱᱟ᱾ ᱟᱨ ᱦᱟᱸᱰᱮ ᱫᱚ ᱠᱷᱟᱹᱡᱟᱹᱲᱤ ᱠᱚ ᱦᱤᱨᱤᱡ ᱟᱠᱟᱱᱟ, ᱨᱟᱹᱥᱩᱱ ᱪᱚᱠᱟᱜ ᱥᱮ ᱪᱮᱫ ᱠᱚᱪᱚᱝ᱾ ᱴᱩᱯᱤᱧ ᱞᱟᱜᱟᱣ ᱠᱟᱫᱮᱭᱟ ᱜᱟᱛᱮ ᱠᱚ ᱯᱩᱨᱟᱹ ᱮᱠᱫᱚᱢ ᱛᱮ᱾ ᱨᱚᱰ ᱦᱮᱡ ᱱᱟᱞᱮ ᱚᱲᱟᱜ ᱠᱷᱚᱡ, ᱟᱭᱢᱟ ᱫᱤᱱ ᱞᱮ ᱛᱟᱦᱮᱸᱭᱮᱱᱟ᱾ ᱟᱨ ᱵᱤᱴᱤ ᱦᱚᱸ ᱱᱚᱝᱠᱟᱭ ᱨᱟᱜ ᱵᱟᱲᱟᱭᱟ, ᱫᱚᱦᱚ ᱠᱟᱭᱟ, ᱟᱫᱚ ᱨᱟᱜ ᱫᱟ, ᱟᱹᱰᱤ ᱜᱷᱟᱹᱲᱤᱡ ᱫᱚᱦᱚ ᱠᱮᱫᱮᱭᱟ᱾ ᱦᱮᱡ, ᱵᱟᱨᱟᱥ᱾ ᱦᱮᱡ, ᱚᱱᱮ ᱚᱱᱠᱟᱭ ᱨᱟᱜᱟ᱾ ᱳᱭ᱾ ᱪᱮᱫ ᱠᱚᱪᱚᱭ ᱠᱚᱭᱚᱜ ᱫᱟ ᱜᱟᱛᱮ ᱠᱚ᱾ ᱦᱮᱸ᱾ ᱵᱟᱨᱟᱥ ᱱᱟᱭ, ᱤᱧ ᱫᱚᱦᱚ ᱠᱟᱫᱮ ᱛᱟᱦᱮᱱᱟ ᱛᱮ ᱨᱟᱜ ᱫᱟ᱾ ᱛᱚ ᱚᱱᱮ ᱚᱱᱠᱟ ᱛᱮ ᱴᱷᱟᱢᱟᱭ ᱴᱷᱩᱠᱟᱭ, ᱴᱷᱟᱢᱟᱭ ᱴᱷᱩᱠᱟᱭ, ᱤᱧ ᱦᱚᱯᱚᱱ ᱫᱤᱫᱤ ᱦᱚᱸᱧ ᱪᱟᱞᱟᱣ ᱮᱱᱟ, ᱵᱟᱭ ᱛᱟᱦᱮᱸ᱾ ᱢᱤᱫ ᱫᱤᱱ ᱦᱮᱡ ᱱᱟᱞᱮ, ᱦᱮᱡ ᱟᱹᱭᱩᱵ ᱱᱟᱞᱮ, ᱫᱚᱥᱟᱨ ᱦᱤᱞᱳᱜ ᱫᱚ ᱥᱮᱛᱟᱜ ᱨᱮ ᱪᱟᱞᱟᱣ ᱮᱱᱟ᱾ ᱛᱚ ᱦᱚᱞᱟ ᱜᱮ ᱵᱚᱞᱮ ᱨᱩᱣᱟᱹᱲ ᱮᱱᱟ᱾ ᱚ᱾ हाँ? अरे बना रहे हैं, हल्ला मत करो। हाय दोस्त, भूख लगी है बाबू को। ᱟᱫᱚ, ᱦᱮᱸ, ᱴᱷᱤᱠ ᱠᱟᱡᱟᱠ, ᱠᱟᱡᱟᱠ ᱮ ᱨᱟᱜᱟ ᱜᱟᱛᱮ ᱠᱚ, ᱵᱟᱭ ᱛᱷᱤᱨᱚᱜᱼᱟ᱾ ᱟᱫᱚ ᱪᱤᱠᱟᱹᱭᱟᱢ, ᱛᱷᱤᱨᱚᱜᱼᱟ? ᱟᱨ ᱞᱟᱹᱭ ᱯᱮ, ᱤᱧ ᱵᱟᱹᱧ ᱥᱟᱢᱦᱟᱣ ᱟᱠᱟᱫ ᱪᱮᱫ ᱦᱚᱸ, ᱵᱟᱹᱧ ᱥᱟᱯᱷᱟ ᱥᱟᱹᱯᱷᱤ ᱟᱠᱟᱫ, ᱢᱚᱡᱽ ᱛᱮ ᱠᱷᱟᱹᱞᱤᱧ ᱡᱚᱜ ᱥᱟᱯᱷᱟ ᱟᱠᱟᱫ, ᱵᱟᱥ ᱤᱱᱟᱹ ᱜᱮ᱾ ᱟᱨ ᱦᱚᱞᱟᱱᱚᱜ ᱩᱱᱟᱹᱜ ᱢᱳᱥᱚᱢ ᱠᱷᱟᱨᱟᱯ ᱛᱟᱦᱮᱸ ᱠᱟᱱᱟ ᱵᱟᱝ, ᱥᱤᱛᱩᱝ ᱜᱮ ᱵᱟᱝ᱾ ᱵᱮᱱᱟᱣ ᱮᱱᱟ ᱜᱟᱛᱮ ᱠᱚ, ᱦᱚᱸᱜᱼᱚᱭ ᱱᱚᱸᱰᱮᱧ ᱤᱥᱤᱱ ᱠᱮᱫᱟ, ᱟᱹᱰᱤ ᱞᱚᱞᱚ ᱞᱚᱞᱚ ᱧᱮᱞᱚᱜ ᱠᱟᱱᱟ, ᱛᱚ ᱨᱟᱲᱮᱡ ᱧᱚᱜ ᱞᱮᱱ ᱜᱮ, ᱟᱫᱚᱧ ᱤᱫᱤ ᱟᱭᱟ, ᱚᱸᱰᱮᱧ ᱫᱚᱦᱚ ᱠᱟᱜᱼᱟ᱾ ᱟᱨ ᱫᱟᱠᱟ ᱫᱟᱜ ᱤᱧ ᱪᱚᱸᱫᱟ ᱠᱮᱫᱟ ᱜᱟᱛᱮ ᱠᱚ᱾ ᱮᱭ, ᱵᱤᱴᱤ ᱠᱟᱹᱣᱢᱟᱹᱜ ᱠᱟᱱ ᱛᱟᱞᱮᱭᱟ᱾ ᱪᱮᱫ ᱪᱟᱞᱟᱜ, ᱟᱢᱤᱱ ᱠᱚᱨᱚ, ᱟᱢᱤᱱ ᱠᱚᱨᱚ᱾ ᱟᱢᱤᱱ᱾ ᱟᱢᱤᱱ, ᱦᱟᱛ, ᱦᱟᱛ ᱡᱳᱲ, ᱦᱟᱛ ᱠᱚᱨᱚ᱾ हाँ, ठीक, वेरी गुड। हाँ, वेरी गुड। हम जीजू बाबा के क्या मनाइए, जीजू बाबा। ᱛᱚ ᱜᱟᱛᱮ ᱠᱚ, ᱱᱤᱛᱚᱜ ᱯᱩᱨᱟᱹ ᱧᱤᱫᱟᱹ ᱥᱚᱢᱚᱭ ᱠᱟᱱᱟ, ᱟᱹᱰᱤ ᱧᱤᱫᱟᱹ ᱜᱮ ᱦᱩᱭᱱᱟ, 9 ᱵᱟᱡᱟᱜ ᱠᱟᱱᱟ᱾ ᱛᱚ ᱱᱮᱛᱟᱨᱟᱜ ᱚᱠᱛᱮ ᱨᱮᱫᱚ ᱧᱤᱫᱟᱹ ᱫᱚ 9 ᱵᱟᱡᱮ ᱫᱚ ᱟᱹᱰᱤ ᱧᱤᱫᱟᱹ ᱜᱮᱭᱟ᱾ ᱟᱨ ᱵᱟᱹᱵᱩ ᱦᱚᱸᱭ ᱡᱟᱹᱯᱤᱫ ᱠᱮᱫᱟ ᱟᱨ ᱵᱤᱴᱤ ᱦᱚᱸᱭ ᱡᱟᱹᱯᱤᱫ ᱠᱮᱫᱟ, ᱜᱟᱛᱮ ᱠᱚ ᱵᱟᱱᱟᱨ ᱠᱤᱱ ᱡᱟᱹᱯᱤᱫ ᱠᱮᱫᱟ᱾ ᱟᱨ ᱛᱷᱟᱹᱨᱤ ᱵᱟᱹᱴᱤ ᱠᱚ ᱵᱟᱹᱧ ᱥᱟᱯᱷᱟ ᱟᱠᱟᱫ ᱛᱟᱦᱮᱱᱟ, ᱛᱷᱟᱹᱨᱤ ᱵᱟᱹᱴᱤ ᱠᱚᱧ ᱥᱟᱯᱷᱟ ᱠᱮᱫᱟ᱾ ᱟᱨᱤᱧ ᱞᱟᱹᱭ ᱯᱮᱭᱟ, ᱟᱞᱮ ᱢᱚᱛᱚ ᱛᱚ ᱪᱮᱫ ᱦᱚᱸ ᱵᱟᱹᱧ ᱠᱟᱹᱢᱤ ᱫᱟᱲᱮᱭᱟᱜ ᱠᱟᱱᱟ ᱜᱟᱛᱮ ᱠᱚ, ᱚᱱᱟᱛᱮ ᱤᱱᱠᱟ ᱜᱮ ᱢᱮᱱᱟᱜᱼᱟ᱾ ᱠᱤᱪᱨᱤᱡ ᱤᱧ ᱥᱚᱨᱚᱯ ᱟᱠᱟᱫ ᱛᱟᱦᱮᱱᱟ, ᱚᱱᱟ ᱦᱚᱸ ᱦᱚᱞᱟᱧ ᱥᱚᱵᱚᱫ ᱥᱚᱵᱚᱫ ᱠᱟᱫᱟ, ᱵᱤᱴᱤ ᱵᱮᱨᱮᱫ ᱮᱱᱟ ᱛᱚ ᱚᱱᱟ ᱟᱫᱷᱟ ᱟᱫᱷᱩᱨᱟᱧ ᱧᱤᱨ ᱵᱟᱹᱜᱤ ᱠᱟᱫᱟ, ᱛᱮᱦᱮᱧ ᱦᱚᱸ ᱵᱟᱹᱧ ᱥᱚᱵᱚᱫ ᱫᱟᱲᱮ ᱠᱟᱫᱟ, ᱤᱧ ᱞᱟᱹᱭ ᱟᱯᱮ ᱠᱟᱱᱟ ᱜᱟᱛᱮ ᱠᱚ᱾ ᱟᱫᱚ ᱡᱚᱵᱠᱤ ᱯᱷᱩᱨᱥᱚᱛ ᱤᱧ ᱧᱟᱢᱟ ᱮᱸᱰᱮᱠᱷᱟᱡ ᱜᱤᱧ ᱥᱟᱯᱷᱟᱭᱟ᱾ ᱟᱨ ᱱᱮᱛᱟᱨ ᱫᱚ ᱨᱮᱭᱟᱲ ᱫᱤᱱ ᱠᱟᱱᱛᱮ ᱩᱱᱟᱹᱜ ᱦᱚᱸ ᱵᱟᱹᱲᱤᱡ ᱵᱟᱝ ᱵᱩᱡᱷᱟᱹᱜ ᱠᱟᱱᱟ, ᱵᱟᱝ ᱰᱟᱹᱵᱽᱨᱟᱹᱜ ᱠᱟᱱ ᱨᱮᱦᱚᱸ᱾ ᱟᱨ ᱵᱟᱹᱧ ᱰᱟᱹᱵᱽᱨᱟᱹᱣ ᱠᱟᱱᱟ ᱤᱧ ᱦᱚᱸ, ᱟᱨ ᱵᱟᱱᱟᱨ ᱜᱤᱫᱽᱨᱟᱹ ᱵᱟᱹᱧ ᱰᱟᱹᱵᱽᱨᱟᱹᱣ ᱠᱟᱜ ᱠᱤᱱᱟ᱾ ᱟᱨ ᱫᱤᱱ ᱨᱮᱭᱟᱜ ᱫᱟᱠᱟ ᱦᱮᱱᱟᱜᱼᱟ ᱜᱟᱛᱮ ᱠᱚ, ᱟᱫᱚ ᱚᱱᱟᱛᱮ ᱫᱚ ᱵᱟᱹᱧ ᱫᱟᱠᱟᱭᱮᱫ ᱠᱟᱱᱟ, ᱚᱱᱟ ᱫᱟᱠᱟ ᱜᱤᱧ ᱡᱚᱢᱟ ᱱᱟᱦᱟᱜ᱾ ᱦᱚᱸᱜᱼᱚ ᱱᱚᱰᱮ ᱫᱟᱠᱟ ᱥᱟᱨᱮᱡ ᱠᱟᱱᱟ, ᱱᱚᱣᱟ ᱫᱟᱠᱟ ᱜᱤᱧ ᱡᱚᱢᱟ᱾ ᱟᱨ ᱩᱛᱩ ᱫᱚ ᱯᱩᱨᱟᱹᱧ ᱦᱮᱰᱮᱡ ᱮᱫᱟ ᱜᱟᱛᱮ ᱠᱚ, ᱯᱩᱨᱟᱹᱧ ᱦᱮᱰᱮᱡ ᱮᱫ ᱠᱟᱱᱟ᱾ ᱟᱨ ᱱᱤᱭᱟᱹ ᱜᱤᱧ ᱡᱚᱢᱟ᱾ ᱵᱟᱹᱵᱩ ᱛᱟᱹᱠᱤᱱ ᱫᱚ ᱵᱟᱱᱟᱨ ᱠᱤᱱ, ᱵᱟᱹᱵᱩ ᱦᱚᱸᱭ ᱡᱟᱹᱯᱤᱫ ᱠᱮᱫᱟ, ᱵᱤᱴᱤ ᱦᱚᱸ ᱦᱩᱭᱱᱟ᱾ ᱟᱨ ᱛᱮᱦᱮᱧ ᱫᱚ ᱛᱚᱣᱟ ᱦᱮᱡ ᱮᱱ ᱛᱟᱞᱮᱭᱟ ᱜᱟᱛᱮ ᱠᱚ᱾ ᱱᱚᱜᱼᱚᱭ ᱦᱚᱞᱟ ᱜᱤᱧ ᱯᱷᱳᱱ ᱠᱮᱫᱟ, ᱞᱮᱠᱤᱱ ᱦᱚᱞᱟ ᱫᱚᱭ ᱦᱤᱲᱤᱧ ᱠᱮᱫᱟ ᱯᱟᱥᱮᱡ, ᱵᱟᱭ ᱟᱹᱜᱩ ᱞᱮᱫᱟ ᱦᱚᱞᱟ ᱫᱚ᱾ ᱛᱚ ᱛᱮᱦᱮᱧ ᱫᱚ ᱛᱚᱣᱟᱭ ᱟᱹᱜᱩ ᱠᱮᱫᱟ᱾ ᱛᱚ ᱱᱤᱛᱚᱜ ᱫᱟᱠᱟ ᱠᱚᱧ ᱡᱚᱢᱟ ᱜᱟᱛᱮ ᱠᱚ, ᱟᱨ ᱠᱤᱱ ᱵᱮᱨᱮᱫᱼᱟ ᱥᱮ ᱠᱤᱱ ᱪᱤᱠᱟᱹᱜᱼᱟ᱾ ᱟᱨ ᱵᱟᱹᱵᱩ ᱠᱟᱹᱴᱤᱡ ᱮ ᱛᱟᱦᱮᱸ ᱠᱟᱱ ᱡᱚᱠᱷᱚᱱ ᱦᱚᱸ ᱟᱹᱞᱤᱧ ᱢᱚᱛᱚ ᱜᱮᱞᱤᱧ ᱛᱟᱦᱮᱱ ᱠᱟᱱ ᱛᱟᱦᱮᱱᱟ ᱜᱟᱛᱮ ᱠᱚ, ᱛᱚᱧ ᱛᱟᱦᱮᱸ ᱫᱟᱲᱮᱭᱟᱜ ᱠᱟᱱ ᱛᱟᱦᱮᱱ ᱜᱮᱭᱟ᱾ ᱩᱱᱟᱹᱜ ᱠᱟᱡᱟᱠ ᱵᱟᱹᱵᱩ ᱵᱟᱭ ᱨᱟᱜ ᱮᱫ ᱠᱟᱱ ᱛᱟᱦᱮᱱᱟ᱾ ᱡᱮᱭᱥᱮ ᱠᱤ ᱮᱵᱷᱮᱱᱚᱜ ᱠᱷᱟᱡ, ᱢᱟᱱ ᱞᱚᱭ ᱨᱟᱜ ᱮᱫ ᱠᱷᱟᱡ, ᱮᱵᱷᱮ ᱪᱟᱞᱟᱜ ᱟᱹᱧ, ᱦᱮᱣ ᱠᱮᱫᱮ ᱜᱤᱧ, ᱛᱚ ᱫᱩᱞᱟᱹᱲ ᱠᱮᱫᱮ ᱜᱤᱧ, ᱟᱨ ᱢᱤᱫ ᱜᱷᱟᱹᱲᱤᱡ ᱜᱟᱛᱮᱜ ᱠᱟᱱ ᱛᱟᱦᱮᱱᱟᱭ ᱥᱮ᱾ ᱟᱨ ᱱᱤᱛᱚᱜ ᱫᱚ ᱵᱤᱴᱤ ᱫᱚ ᱮᱠᱫᱚᱢ ᱡᱩᱫᱤ ᱮᱵᱷᱮᱱ ᱫᱚ ᱠᱟᱡᱟᱠ ᱨᱟᱜᱟᱭ, ᱯᱩᱨᱟᱹ ᱮᱠᱫᱚᱢ ᱟᱹᱰᱤ ᱜᱷᱟᱹᱲᱤᱡ ᱨᱟᱜᱟᱭ, ᱡᱚᱵ ᱛᱚᱠ ᱵᱟᱢ ᱦᱮᱣᱮᱭᱟ ᱛᱚᱵ ᱛᱚᱠ ᱦᱟᱹᱵᱤᱡ ᱮ ᱨᱟᱜᱟ᱾ ᱟᱫᱚ ᱚᱱᱟ ᱤᱭᱟᱹᱛᱮ ᱱᱩᱭ ᱥᱚᱸᱜᱮ ᱫᱚ ᱚᱱᱠᱟ ᱵᱟᱹᱧ ᱠᱟᱹᱢᱤ ᱫᱟᱲᱮᱭᱟᱜ ᱠᱟᱱᱟ᱾ ᱩᱱᱤᱭᱟᱜ ᱢᱩᱰ ᱠᱮ ᱚᱱᱩᱥᱟᱨᱤᱧ ᱠᱟᱹᱢᱤᱭᱮᱫᱟ, ᱩᱱᱤᱭᱟᱜ ᱢᱩᱰ ᱯᱮ ᱰᱤᱯᱮᱱᱰ ᱫᱟᱭ᱾ ᱡᱚᱵ ᱛᱷᱤᱨᱚᱜ ᱟᱭ ᱩᱱ ᱥᱚᱢᱚᱭ ᱤᱧ ᱠᱟᱹᱢᱤᱭᱟ, ᱡᱚᱵ ᱵᱟᱭ ᱛᱷᱤᱨᱚᱜ ᱠᱟᱱᱟ ᱩᱱ ᱥᱚᱢᱚᱭ ᱫᱚ ᱫᱩᱲᱩᱵ ᱠᱚᱜ ᱠᱟᱱᱟᱞᱮ ᱩᱱᱤ ᱴᱷᱮᱡ ᱜᱮ, ᱢᱚᱛᱞᱚᱵ ᱤᱧ ᱚᱠᱟ ᱴᱷᱮᱡ ᱤᱧ ᱫᱩᱲᱩᱵ ᱠᱚᱜᱼᱟ, ᱛᱚ ᱚᱸᱰᱮ ᱜᱟᱛᱮᱜ ᱟᱭ ᱢᱚᱡᱽ ᱜᱮ, ᱤᱧ ᱛᱟᱦᱮᱱ ᱵᱷᱳᱨ ᱫᱚ ᱢᱚᱡᱽ ᱜᱮ ᱜᱟᱛᱮᱜᱼᱟ᱾ ᱟᱨ ᱤᱱᱠᱟ ᱠᱟᱛᱮᱫ ᱜᱮ ᱵᱤᱴᱤᱧ ᱜᱟᱛᱮᱭᱟ, ᱫᱩᱲᱩᱵ ᱠᱚᱜ ᱟᱹᱧ, ᱦᱟᱹᱢᱵᱩᱫ ᱠᱟᱭᱟᱹᱧ, ᱜᱤᱛᱤᱡ ᱠᱚᱜ ᱟᱹᱞᱤᱧ᱾ ᱛᱚ ᱚᱱᱠᱟ ᱠᱟᱛᱮᱫ ᱜᱮ ᱵᱷᱤᱰᱤᱭᱳ ᱠᱚᱧ ᱟᱯᱞᱳᱰᱮᱫ ᱠᱟᱱᱟ ᱜᱟᱛᱮ ᱠᱚ᱾ ᱵᱚᱞᱮ ᱩᱱ ᱥᱚᱢᱚᱭ ᱜᱤᱧ ᱮᱰᱤᱴᱟᱹᱧ, ᱰᱤᱞᱤᱴᱟᱹᱧ ᱩᱱ ᱥᱚᱢᱚᱭ ᱜᱮ᱾ ᱟᱨ ᱪᱚᱞᱚ, ᱮᱱᱮ ᱮᱱᱠᱟ ᱜᱮ ᱱᱟᱦᱟᱜ ᱛᱮᱦᱮᱧᱟᱜ ᱵᱞᱚᱜᱽᱥ ᱛᱟᱦᱮᱸᱭᱮᱱᱟ᱾ ᱱᱤᱛᱚᱜ ᱧᱤᱫᱟᱹ ᱫᱚ ᱫᱟᱠᱟ ᱠᱚᱧ ᱡᱚᱢ ᱠᱟᱜ ᱞᱟᱹᱜᱤᱫ ᱛᱚᱵᱮ ᱜᱟᱛᱮ ᱠᱚ᱾ ᱟᱨ ᱡᱟᱹᱯᱤᱫ ᱟᱠᱟᱫ ᱜᱮ ᱱᱚᱣᱟ ᱠᱚ ᱱᱟᱜ ᱵᱟᱹᱧ ᱥᱟᱦᱟᱣ ᱫᱟᱲᱮᱭᱟᱜ ᱠᱟᱱᱟ᱾ ᱟᱹᱰᱤ ᱢᱚᱡᱽ ᱥᱟᱦᱟᱣ ᱫᱚ ᱪᱮᱫ ᱵᱚᱞᱮ, ᱥᱤᱛᱩᱝ ᱜᱮ ᱵᱟᱭ ᱥᱤᱛᱩᱝ ᱮᱫᱟ ᱜᱟᱛᱮ ᱠᱚ᱾ ᱤᱧ ᱞᱟᱹᱭ ᱯᱮ ᱯᱩᱨᱟᱹ ᱵᱚᱞᱮ ᱰᱚᱜ ᱰᱚᱜ ᱠᱟᱜᱼᱟᱭ ᱯᱩᱨᱟᱹ᱾ ᱥᱤᱛᱩᱝ ᱜᱮ ᱵᱟᱭ ᱥᱤᱛᱩᱝ ᱮᱫ ᱠᱟᱱᱟ᱾ ᱛᱚ ᱥᱟᱯᱷᱟ ᱠᱟᱛᱮ ᱚᱠᱟᱨᱮ ᱠᱤᱪᱨᱤᱡ ᱤᱧ ᱫᱚᱦᱚᱭᱟ, ᱚᱠᱟᱨᱮᱧ ᱛᱟᱥᱮᱭᱟ, ᱚᱱᱟ ᱠᱷᱟᱹᱛᱤᱨ ᱠᱤᱪᱨᱤᱡ ᱚᱱᱟ ᱵᱟᱹᱧ ᱥᱟᱯᱷᱟᱭᱮᱫ ᱠᱟᱱᱟ ᱡᱚᱛᱚ ᱢᱤᱫ ᱫᱚᱢ ᱨᱮ᱾ ᱟᱨ ᱢᱤᱫ ᱫᱚᱢ ᱨᱮᱢᱟ ᱩᱱᱟᱹᱜ ᱵᱟᱹᱧ ᱥᱟᱯᱷᱟ ᱫᱟᱲᱮᱭᱟᱜᱼᱟ᱾ ᱫᱷᱤᱨᱮ ᱫᱷᱤᱨᱮ ᱛᱮ ᱦᱩᱭ ᱠᱷᱟᱱ ᱦᱟᱸᱜ ᱤᱧ ᱥᱟᱯᱷᱟᱭᱟ ᱟᱨ ᱥᱟᱹᱭᱛᱟᱹᱣᱟᱹᱧ ᱦᱟᱸᱜ ᱵᱟᱹᱭ ᱵᱟᱹᱭ ᱛᱮ᱾ ᱟᱫᱚ ᱦᱚᱞᱟ ᱜᱮ ᱦᱮᱡ ᱠᱟᱛᱮ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜ ᱠᱟᱱᱟ ᱚᱱᱠᱟ ᱜᱮ᱾ ᱪᱚᱞᱚ ᱛᱚᱵᱮ ᱱᱤᱛᱚᱜ ᱫᱟᱠᱟᱧ ᱡᱚᱢ ᱠᱟᱜ ᱞᱮᱜᱮ᱾ ᱛᱚᱵᱮ ᱜᱟᱛᱮ ᱠᱚ, ᱫᱟᱠᱟᱧ ᱞᱩ ᱟᱹᱜᱩ ᱠᱮᱫᱟ ᱞᱟᱞᱟ ᱞᱟᱞᱟ᱾ ᱦᱳᱭ, ᱫᱟᱠᱟᱧ ᱡᱚᱢᱟ ᱱᱤᱛᱚᱜ᱾ ᱟᱨ ᱱᱚᱣᱟ ᱫᱚ ᱠᱚᱵᱤ ᱟᱨ ᱟᱹᱞᱩᱧ ᱩᱛᱩ ᱟᱠᱟᱫᱟ᱾ ᱟᱨ ᱱᱚᱣᱟ ᱠᱚᱵᱤ ᱫᱚ ᱯᱷᱨᱤᱡᱽ ᱨᱮ ᱚᱱ ᱜᱮᱞᱮ ᱵᱟᱹᱜᱤ ᱦᱚᱴᱚ ᱟᱠᱟᱫ ᱛᱟᱦᱮᱱᱟ᱾ ᱯᱷᱨᱤᱡᱽ ᱩᱱ ᱥᱚᱢᱚᱭ ᱨᱮᱭᱟᱜ ᱠᱚᱵᱤ ᱠᱟᱱᱟ, ᱚᱠᱟ ᱫᱚ ᱯᱮᱲᱟᱜ ᱞᱮ ᱪᱟᱞᱟᱜ ᱟᱞᱮ ᱚᱲᱟᱜ, ᱩᱱ ᱥᱚᱢᱚᱭ ᱨᱮ ᱠᱤᱨᱤᱧ ᱦᱚᱴᱚ ᱟᱠᱟᱫ ᱛᱟᱦᱮᱱᱟ᱾ ᱟᱫᱚ ᱵᱟᱝ ᱪᱤᱠᱟᱹᱣ ᱠᱟᱱᱟ, ᱢᱚᱡᱽ ᱜᱮ ᱢᱮᱱᱟᱜᱼᱟ᱾ ᱟᱫᱚ ᱚᱱᱟᱜᱤᱧ ᱩᱛᱩ ᱠᱮᱫᱟ ᱮᱱᱟᱱ, ᱟᱨ ᱚᱱᱟᱜᱤᱧ ᱞᱚᱞᱚ ᱠᱮᱫᱟ ᱯᱩᱨᱟᱹ ᱛᱮ, ᱦᱮᱰᱮᱡ ᱦᱚᱪᱚ ᱠᱤᱫᱟᱹᱧ, ᱠᱟᱵᱟᱲ ᱠᱟᱵᱟᱲ ᱦᱚᱸ ᱫᱩᱦᱟᱹᱜ ᱠᱟᱱᱟ᱾ ᱟᱪᱪᱷᱟ, ᱛᱚᱵᱮ ᱜᱟᱛᱮ ᱠᱚ, ᱫᱟᱠᱟᱧ ᱪᱚᱣ ᱠᱟᱜ ᱞᱮᱜᱮ᱾ ᱛᱚ ᱜᱟᱛᱮ ᱠᱚ, ᱠᱤᱪᱮᱱ ᱠᱚᱧ ᱜᱟᱥᱟᱣ ᱥᱟᱯᱷᱟ ᱠᱮᱫᱟ᱾ ᱦᱚᱸᱜᱼᱚᱭ ᱱᱚᱸᱰᱮ, ᱚᱱᱟ ᱫᱚ ᱪᱮᱫ ᱠᱚᱪᱚ ᱠᱷᱤᱲᱠᱤ ᱨᱮ ᱚᱸᱰᱮᱧ ᱫᱚᱦᱚ ᱟᱠᱟᱫ ᱜᱟᱛᱮ ᱠᱚ᱾ ᱠᱤᱪᱮᱱ ᱠᱚᱧ ᱥᱟᱯᱷᱟ ᱥᱟᱹᱯᱷᱤ ᱠᱮᱫᱟ, ᱚᱸᱰᱮᱧ ᱫᱚᱦᱚᱣᱟ, ᱛᱤ ᱫᱚ ᱮᱱ ᱛᱟᱞᱮᱭᱟ᱾ ᱥᱟᱯᱷᱟ ᱥᱟᱹᱛ ᱠᱤᱫᱟᱹᱧ᱾ ᱫᱟᱠᱟ ᱠᱚᱧ ᱡᱚᱢ ᱠᱮᱫᱟ, ᱠᱤᱪᱮᱱ ᱠᱚᱧ ᱥᱟᱯᱷᱟ ᱥᱟᱹᱯᱷᱤ ᱠᱮᱫᱟ ᱜᱟᱛᱮ ᱠᱚ, ᱞᱮᱠᱤᱱ ᱠᱤᱪᱨᱤᱡ ᱫᱚ ᱱᱤᱛᱚᱜ ᱵᱟᱹᱧ ᱥᱟᱯᱷᱟᱭᱟ, ᱟᱹᱰᱤ ᱧᱤᱫᱟᱹ ᱠᱟᱱᱟ ᱟᱨ ᱨᱮᱭᱟᱲ ᱠᱟᱱᱟ ᱟᱹᱰᱤ ᱠᱟᱡᱟᱠ ᱜᱮ᱾ ᱨᱮᱭᱟᱲᱤᱧᱟ ᱦᱟᱸᱜ, ᱪᱤᱠᱟᱹ ᱥᱟᱵ, ᱨᱮᱭᱟᱲ ᱥᱟᱵ ᱛᱟᱱᱤᱡ ᱞᱮᱱᱠᱷᱟᱡ ᱵᱟᱹᱧ ᱥᱟᱯᱷᱟᱭᱟ ᱱᱤᱛᱚᱜ ᱫᱚ᱾ ᱠᱤᱪᱨᱤᱡ ᱫᱚ ᱱᱤᱛᱚᱜ ᱵᱟᱹᱧ ᱥᱟᱯᱷᱟ, ᱱᱤᱛᱚᱜ ᱫᱚ ᱠᱤᱪᱨᱤᱡ ᱫᱚ ᱵᱟᱹᱧ ᱥᱟᱯᱷᱟᱭᱟ ᱜᱟᱛᱮ ᱠᱚ, ᱧᱤᱫᱟᱹᱭᱮᱱᱟ ᱯᱩᱨᱟᱹ᱾ ᱱᱤᱛᱚᱜ ᱫᱚ ᱜᱤᱛᱤᱡ ᱦᱩᱭᱩᱜᱼᱟ, ᱟᱨᱦᱚᱸ ᱧᱤᱫᱟᱹ ᱮᱵᱷᱮᱱ ᱞᱮᱱᱠᱷᱟᱱ ᱠᱟᱡᱟᱠ ᱮ ᱨᱟᱜᱟ, ᱟᱨ ᱦᱟᱸᱜ ᱨᱮᱭᱟᱲ ᱥᱟᱵ ᱮᱢᱟᱱ ᱞᱤᱧ ᱠᱷᱟᱡ ᱱᱤᱛᱚᱜ ᱢᱮᱱᱟᱹᱧ ᱠᱟᱹᱢᱤ ᱵᱟᱹᱧ ᱠᱟᱹᱢᱤ ᱥᱟᱹᱛ ᱟᱠᱟᱫ, ᱥᱤᱠ ᱛᱮᱧ ᱠᱟᱹᱢᱤᱭᱟ, ᱠᱤᱪᱨᱤᱡ ᱤᱧ ᱥᱟᱯᱷᱟᱭᱟ᱾ ᱟᱨ ᱧᱤᱫᱟᱹ ᱠᱟᱱᱟ, ᱫᱤᱱ ᱨᱮ ᱠᱷᱟᱡ ᱫᱚ ᱢᱮᱱᱟ ᱪᱚᱞᱚ ᱴᱷᱤᱠ ᱜᱮᱭᱟ, ᱫᱤᱱ ᱠᱟᱱᱟ᱾ ᱛᱚ ᱚᱱᱟᱛᱮ ᱠᱤᱪᱨᱤᱡ ᱠᱚ ᱵᱟᱹᱧ ᱥᱟᱯᱷᱟᱭᱟ, ᱛᱟᱦᱮᱸ ᱦᱚᱪᱚ ᱜᱮ᱾ ᱵᱟᱹᱧ ᱵᱚᱦᱚᱭᱟ, ᱜᱟᱯᱟ ᱱᱟᱦᱟᱜ ᱥᱚᱢᱚᱭ ᱧᱟᱢ ᱠᱷᱟᱡ ᱴᱷᱤᱠ ᱜᱮᱭᱟ᱾ ᱴᱷᱤᱠ ᱜᱮᱭᱟ ᱛᱚᱵᱮ ᱜᱟᱛᱮ ᱠᱚ, ᱵᱷᱤᱰᱤᱭᱳ ᱱᱚᱸᱰᱮ ᱜᱤᱧ ᱢᱩᱪᱟᱹᱫ ᱠᱟᱱᱟ᱾ ᱱᱤᱝᱠᱟ ᱜᱮ ᱛᱟᱦᱮᱱᱟ ᱛᱮᱦᱮᱧᱟᱜ ᱵᱞᱚᱜᱥ᱾ ᱟᱨ ᱤᱧ ᱟᱥᱟᱧ ᱫᱚᱦᱚᱭᱟ ᱠᱩᱥᱤᱭᱟᱜ ᱯᱮ, ᱛᱚ ᱠᱩᱥᱤᱭᱟᱜ ᱠᱷᱟᱡ ᱯᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱯᱮ ᱧᱮᱞᱮᱫ, ᱵᱟᱯᱮ ᱥᱟᱵᱥᱠᱨᱟᱭᱤᱵ ᱠᱟᱜ ᱠᱷᱟᱡ ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱵᱚᱱ ᱧᱟᱯᱟᱢᱟ ᱱᱟᱣᱟᱱᱟᱜ ᱵᱞᱚᱜᱥ ᱨᱮ᱾ ᱦᱮᱸ ᱢᱟ ᱛᱚᱵᱮ ᱛᱮᱦᱮᱧ ᱫᱚ ᱤᱱᱠᱟ ᱜᱮ, ᱵᱟᱭ ᱵᱟᱭ ᱟᱨ ᱜᱩᱰ ᱱᱟᱭᱤᱴ᱾ ᱥᱟᱱᱟᱢ ᱠᱚ ᱜᱩᱰ ᱱᱟᱭᱤᱴ, ᱵᱟᱭ ᱵᱟᱭ᱾